ᱥᱟᱱᱛᱟᱲ ᱵᱚᱭᱦᱟ ᱠᱚ, ᱥᱟᱱᱟᱢ ᱠᱚᱜᱮ ᱤᱧᱟᱹᱜ ᱡᱚᱦᱟᱨ᱾ ᱟᱥᱚᱜ ᱟᱹᱧ ᱥᱟᱱᱟᱢ ᱠᱚᱜᱮ ᱡᱟᱹᱱᱤᱡ ᱱᱟᱯᱟᱭ ᱜᱮ ᱢᱮᱱᱟᱜ ᱵᱚᱱᱟ᱾ ᱛᱤᱦᱤᱧᱟᱜ ᱵᱷᱤᱰᱤᱭᱳ ᱨᱮᱫᱚ ᱵᱚᱱ ᱥᱮᱬᱟᱭᱟ ᱡᱮ ᱥᱠᱨᱤᱱᱥᱚᱴ ᱫᱚ ᱪᱮᱫ ᱠᱟᱱᱟ ᱟᱨ ᱪᱤᱠᱟᱹᱛᱮ ᱦᱟᱛᱟᱣ ᱦᱩᱭᱩᱜᱼᱟ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱟᱦᱚᱞᱮ ᱥᱟᱵᱥᱠᱨᱟᱭᱤᱵ ᱠᱟᱛᱟᱵᱚᱱ ᱯᱮ, ᱪᱮᱫᱟᱜ ᱥᱮ ᱤᱧ ᱱᱚᱝᱠᱟᱱᱟᱜ ᱟᱭᱢᱟ ᱴᱤᱭᱩᱴᱳᱨᱤᱭᱟᱞ ᱵᱷᱤᱰᱤᱭᱳ ᱫᱤᱱᱟᱹᱢ ᱜᱤᱧ ᱟᱯᱞᱳᱰᱟ᱾ ᱢᱟ ᱛᱟᱦᱚᱞᱮ ᱚᱱᱮ ᱞᱟᱛᱟᱨ ᱨᱮ ᱡᱟᱦᱟᱸ ᱤᱝᱨᱮᱡᱤ ᱛᱮ ᱟᱨᱟᱜ ᱜᱮ ᱥᱟᱵᱥᱠᱨᱟᱭᱤᱵ ᱚᱞ ᱧᱮᱞᱚᱜ ᱠᱟᱱᱟ, ᱚᱱᱟᱨᱮ ᱡᱚᱴᱮᱫᱟᱜ ᱢᱮ᱾ ᱤᱱᱟᱹ ᱛᱟᱭᱚᱢ ᱢᱤᱫᱴᱟᱝ ᱜᱷᱚᱱᱴᱤ ᱪᱤᱱᱦᱟᱹ ᱨᱟᱠᱟᱵᱼᱟ, ᱚᱱᱟ ᱦᱚᱸ ᱡᱚᱴᱮᱫ ᱛᱟᱨᱟᱣᱟᱜ ᱢᱮ᱾ ᱤᱱᱟᱹ ᱛᱟᱭᱚᱢ ᱥᱮᱬᱟ ᱞᱮᱜᱮ ᱵᱚᱱ ᱡᱮ ᱥᱠᱨᱤᱱᱥᱚᱴ ᱫᱚ ᱪᱮᱫ ᱠᱟᱱᱟ ᱟᱨ ᱪᱮᱠᱟᱛᱮ ᱦᱟᱛᱟᱣ ᱦᱩᱭᱩᱜᱼᱟ᱾ ᱥᱠᱨᱤᱱᱥᱚᱴ ᱫᱚ ᱦᱩᱭᱩᱜ ᱠᱟᱱᱟ, ᱟᱢ ᱡᱟᱦᱟᱸ ᱦᱚᱭᱛᱳ ᱥᱟᱨᱪ ᱠᱟᱛᱮᱢ ᱩᱰᱩᱝ ᱠᱟᱫᱟ, ᱚᱱᱟ ᱡᱩᱫᱤ ᱯᱚᱨᱚᱵᱚᱨᱛᱤ ᱥᱚᱢᱚᱭ ᱨᱮ ᱫᱚᱨᱠᱟᱨ ᱛᱟᱢ, ᱚᱱᱟ ᱪᱤᱠᱟᱹᱛᱮᱢ ᱥᱟᱵ ᱫᱚᱦᱚᱭᱟ᱾ ᱥᱠᱨᱤᱱᱥᱚᱴ ᱦᱟᱛᱟᱣ ᱠᱚᱨᱛᱮ ᱜᱮᱞᱮ ᱧᱮᱞ ᱢᱮ, ᱵᱷᱚᱞᱤᱭᱩᱢ ᱟᱯ ᱟᱨ ᱰᱟᱣᱩᱱ ᱵᱚᱞᱮ ᱵᱟᱨᱭᱟ ᱠᱤ ᱛᱟᱦᱮᱱᱟ, ᱥᱟᱶᱛᱮ ᱛᱟᱦᱮᱱᱟ ᱯᱟᱣᱟᱨ ᱵᱟᱴᱚᱱ, ᱢᱮᱱᱫᱚ ᱯᱟᱣᱟᱨ ᱚᱱ ᱚᱯᱷ ᱟᱢ ᱡᱟᱦᱟᱸᱛᱮ ᱚᱱᱟ ᱟᱨ ᱵᱷᱚᱞᱤᱭᱩᱢ ᱡᱟᱦᱟᱸᱛᱮᱢ ᱠᱚᱢᱟ, ᱚᱱᱟ ᱠᱤᱱ ᱢᱤᱫ ᱥᱟᱶᱛᱮ ᱥᱟᱵ ᱫᱚᱦᱚᱭ ᱦᱩᱭᱩᱜ ᱛᱟᱢᱟ᱾ ᱢᱚᱴᱟᱢᱩᱴᱤ ᱵᱮᱥᱤ ᱜᱷᱟᱹᱲᱤᱡ ᱫᱚ ᱵᱟᱝ, 1-2 ᱥᱮᱠᱮᱱᱰ ᱞᱮᱠᱟ ᱢᱤᱫ ᱥᱟᱶᱛᱮ ᱵᱷᱚᱞᱤᱭᱩᱢ ᱰᱟᱣᱩᱱ ᱥᱟᱶᱛᱮ ᱯᱟᱣᱟᱨ ᱚᱱ ᱚᱯᱷ ᱠᱤ ᱚᱱᱠᱟᱢ ᱞᱤᱱ ᱫᱚᱦᱚ ᱞᱮᱠᱷᱟᱱ ᱜᱮ ᱚᱱᱠᱟ ᱢᱤᱫᱴᱟᱝ ᱪᱷᱚᱵᱤ ᱞᱮᱠᱟ ᱚᱱᱟ ᱫᱚ ᱨᱮᱠᱚᱨᱰ ᱛᱟᱦᱮᱸᱭᱮᱱ ᱛᱟᱢᱟ᱾ ᱟᱥᱚᱜ ᱟᱹᱧ ᱡᱚᱛᱚ ᱠᱚᱜᱮ ᱡᱟᱹᱱᱤᱡ ᱱᱚᱣᱟ ᱵᱷᱤᱰᱤᱭᱳ ᱧᱮᱞ ᱠᱟᱛᱮ ᱵᱚᱱ ᱥᱮᱬᱟ ᱠᱮᱫᱟ᱾ ᱟᱨ ᱥᱮᱬᱟ ᱵᱟᱠᱷᱨᱟ ᱛᱮ ᱢᱤᱫᱴᱟᱝ ᱞᱟᱭᱤᱠ ᱮᱢᱚᱜ ᱫᱚ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱧᱟᱯᱟᱢ ᱦᱩᱭᱩᱜᱼᱟ ᱛᱟᱭᱚᱢ ᱫᱟᱨᱟᱢ ᱵᱷᱤᱰᱤᱭᱳ ᱨᱮ᱾